ᱱᱟᱯᱟᱭ ᱜᱮ᱾ ᱟᱪᱪᱷᱟ ᱫᱟᱫᱟ, ᱱᱚᱜᱼᱚᱭ ᱟᱵᱚ ᱛᱤᱦᱤᱧ ᱵᱚᱱ ᱧᱮᱞ ᱠᱮᱫ ᱫᱩᱢᱠᱟ ᱨᱮ, ᱥᱮ ᱟᱞᱮ ᱦᱚᱸᱞᱮ ᱧᱮᱞ ᱠᱮᱫᱟ, ᱟᱹᱰᱤ ᱵᱷᱟᱹᱜᱤ ᱯᱷᱤᱞᱢ ᱵᱮᱱᱟᱣ ᱠᱟᱱᱟ᱾ ᱟᱫᱚ ᱟᱵᱚ ᱡᱷᱟᱲᱠᱷᱚᱸᱰ ᱨᱮ ᱦᱮᱱᱟᱜ ᱠᱚᱣᱟ, ᱵᱟᱝᱜᱟᱞ ᱨᱮ ᱦᱮᱱᱟᱜ ᱠᱚᱣᱟ, ᱟᱥᱟᱢ ᱨᱮ ᱦᱮᱱᱟᱜ ᱠᱚᱣᱟ, ᱥᱚᱵ ᱡᱟᱭᱜᱟ ᱨᱮ ᱟᱵᱚ ᱥᱟᱱᱛᱟᱲ ᱦᱚᱯᱚᱱ ᱦᱮᱱᱟᱜ ᱠᱚᱣᱟ, ᱩᱱᱠᱩ ᱦᱚᱸ ᱟᱥ ᱦᱮᱱᱟᱜ, ᱟᱞᱮ ᱦᱚᱸᱞᱮ ᱧᱮᱞᱟ᱾ ᱛᱚ ᱱᱚᱰᱮ ᱠᱷᱚᱱ ᱱᱮᱠᱥᱴ ᱟᱨ ᱚᱠᱟᱨᱮ ᱞᱟᱜᱟᱜ ᱠᱟᱱ ᱛᱟᱵᱚᱱᱟ? ᱱᱤᱛᱚᱝ ᱱᱟᱜ 14 ᱛᱟᱹᱨᱤᱠᱷ ᱡᱟᱢᱛᱟᱲᱟ ᱨᱮ ᱞᱟᱜᱟᱜ ᱠᱟᱱᱟ᱾ ᱟᱨᱚ ᱚᱱᱟ ᱥᱟᱶᱜᱮ 14 ᱛᱟᱹᱨᱤᱠᱷ ᱟᱨᱦᱚᱸ ᱵᱟᱞᱩᱨᱜᱷᱟᱴ, ᱟᱹᱵᱤᱱᱟᱜ ᱡᱟᱦᱟᱸ ᱤᱭᱟᱹ, ᱢᱟᱱᱮ ᱵᱟᱝᱞᱟᱫᱮᱥ ᱵᱚᱨᱰᱟᱨ ᱥᱩᱨ ᱨᱮ ᱢᱮᱱᱟᱜᱼᱟ᱾ ᱟᱨ ᱤᱱᱟᱹ ᱯᱚᱨᱮ ᱤᱭᱟᱹ ᱢᱮᱱᱟᱜᱼᱟ ᱱᱟᱦᱟᱜ, ᱯᱟᱺᱰᱩᱣᱟ, ᱟᱨ ᱩᱲᱤᱥᱥᱟ ᱥᱮᱫ ᱨᱮᱦᱚᱸ ᱱᱟᱦᱟᱜ᱾ ᱛᱚ ᱱᱚᱝᱠᱟ ᱜᱮ ᱠᱤᱪᱷᱩ ᱠᱤᱪᱷᱩ ᱥᱤᱱᱮᱢᱟ ᱦᱚᱞ ᱡᱟᱦᱟᱸ ᱨᱮ ᱥᱟᱯᱳᱨᱴᱤᱝ ᱧᱟᱢ ᱤᱫᱤᱭᱮᱜᱼᱟ᱾ ᱦᱳᱭ, ᱚᱱᱮ ᱵᱟᱹᱧ ᱞᱟᱹᱭ ᱠᱮᱫ ᱞᱮᱠᱟ, ᱮᱰᱵᱷᱟᱨᱴᱟᱭᱡᱤᱝ, ᱢᱟᱨᱠᱮᱴᱤᱝ ᱠᱚ ᱚᱱᱛᱮ ᱦᱚᱸ ᱟᱹᱰᱤ ᱟᱞᱟᱜᱽ ᱵᱟᱡᱮᱴ ᱢᱮᱱᱟᱜᱼᱟ᱾ ᱛᱚ ᱡᱟᱦᱟᱸ ᱡᱟᱦᱟᱸ ᱡᱟᱭᱜᱟ ᱨᱮᱱ ᱥᱤᱱᱮᱢᱟ ᱦᱚᱞ, ᱡᱟᱦᱟᱸ ᱞᱮᱠᱟ ᱱᱚᱰᱮ ᱫᱩᱢᱠᱟ ᱨᱮᱱ ᱠᱚᱲᱟ ᱠᱚᱠᱚ ᱤᱧ ᱠᱚ ᱤᱭᱟᱹ ᱥᱟᱯᱳᱨᱴ ᱠᱤᱫᱤᱧᱟ, ᱱᱚᱰᱮ ᱞᱟᱜᱟᱣ ᱨᱤᱧ ᱜᱚᱲᱚᱭᱮᱱᱟ᱾ ᱩᱱᱟᱹᱜ ᱢᱟᱨᱟᱝ ᱱᱚᱣᱟ ᱢᱚᱞ ᱨᱮ, ᱢᱟᱱᱮ ᱚᱰᱤᱴᱳᱨᱤᱭᱟᱢ ᱨᱮ ᱡᱟᱦᱟᱸ ᱯᱷᱤᱞᱢ ᱵᱚᱱ ᱧᱮᱞ ᱫᱟᱲᱮᱭᱟᱜ ᱠᱟᱱᱟ, ᱟᱹᱰᱤ ᱜᱚᱲᱚᱧ ᱧᱟᱢ ᱠᱮᱫᱟ ᱚᱢᱤᱛᱟᱵᱷ ᱵᱚᱪᱪᱚᱱ ᱥᱟᱨ, ᱡᱟᱦᱟᱸᱭ ᱤᱧ ᱫᱟᱫᱟ ᱠᱟᱱᱟᱭ᱾ ᱛᱚ ᱱᱩᱠᱩ ᱜᱮ ᱱᱚᱝᱠᱟ, ᱢᱟᱱᱮ ᱡᱟᱦᱟᱸ ᱡᱟᱦᱟᱸ ᱡᱟᱭᱜᱟ ᱨᱮ ᱦᱚᱲᱟᱜ ᱤᱪᱪᱷᱟ ᱦᱩᱭᱩᱜ ᱠᱟᱱᱟ, ᱩᱱᱠᱩ ᱠᱚ ᱜᱚᱲᱚᱧ ᱠᱟᱱᱟ, ᱛᱚ ᱞᱟᱜᱟᱣ ᱤᱫᱤ ᱦᱩᱭᱩᱜᱼᱟ᱾ ᱱᱚᱰᱮ ᱟᱹᱞᱤᱧ ᱞᱤᱧ ᱧᱮᱞ ᱠᱮᱜᱼᱟ, ᱡᱟᱦᱟᱸ ᱡᱟᱦᱟᱸ ᱛᱤᱱᱟᱹᱜ ᱜᱮ ᱥᱟᱱᱛᱟᱲ ᱵᱚᱭᱦᱟ ᱥᱮ ᱫᱤᱫᱤ ᱛᱟᱠᱚ ᱥᱮ ᱢᱟᱹᱭ ᱵᱤᱴᱤ ᱛᱟᱠᱚ ᱵᱟᱵᱟ ᱛᱟᱠᱚ ᱠᱚ ᱦᱮᱡ ᱞᱮᱱᱟ, ᱟᱹᱰᱤ ᱠᱚ ᱨᱟᱹᱥᱠᱟᱹᱭᱮᱱᱟ᱾ ᱛᱚ ᱟᱵᱮᱱ ᱱᱚᱰᱮ ᱱᱚᱣᱟ ᱵᱷᱤᱲ ᱡᱟᱦᱟᱸ ᱯᱨᱚᱛᱷᱚᱢ ᱫᱤᱱ ᱦᱩᱭᱮᱱ ᱛᱟᱵᱮᱱᱟ, ᱱᱚᱣᱟ ᱵᱷᱤᱲ ᱧᱮᱞ ᱠᱟᱛᱮ ᱟᱵᱮᱱ ᱪᱮᱫ ᱞᱮᱠᱟ ᱜᱚᱨᱚᱵᱽ ᱵᱮᱱ ᱵᱩᱡᱷᱟᱹᱣ ᱠᱮᱫᱟ? ᱦᱳᱭ, ᱩᱱᱠᱩᱣᱟᱜ ᱨᱤᱭᱮᱠᱥᱚᱱ ᱧᱮᱞ ᱛᱮ ᱢᱟᱧ ᱱᱚᱣᱟ ᱟᱹᱰᱤ, ᱢᱟᱱᱮ, ᱤᱧ ᱦᱚᱸ ᱠᱩᱥᱤᱧ ᱵᱩᱡᱷᱟᱹᱣᱮᱫ ᱥᱮ ᱤᱧᱟᱹᱜ ᱡᱟᱦᱟᱸ ᱠᱟᱹᱢᱤ ᱠᱟᱱᱟ, ᱡᱟᱦᱟᱸ ᱢᱚᱱᱮ ᱛᱤᱧ ᱱᱚᱣᱟ ᱥᱤᱱᱮᱢᱟᱧ ᱩᱭᱦᱟᱹᱨ ᱞᱮᱫ ᱛᱟᱦᱮᱱᱟ ᱥᱮ ᱦᱚᱲ ᱠᱚ ᱠᱩᱥᱤᱭᱟᱜ ᱢᱟ᱾ ᱟᱨ ᱟᱹᱰᱤ ᱢᱟᱨᱟᱝ ᱪᱮᱞᱮᱧᱡᱽ ᱢᱟ ᱱᱚᱣᱟ ᱦᱚᱸ ᱛᱟᱦᱮᱸ ᱠᱟᱱᱟ ᱥᱮ ᱢᱤᱫᱴᱟᱝ ᱥᱟᱹᱦᱤᱫ ᱪᱮᱛᱟᱱ ᱨᱮ ᱠᱟᱹᱦᱱᱤ ᱛᱮᱭᱟᱨ ᱨᱮᱭᱟᱜ, ᱢᱟᱱᱮ, ᱚᱱᱟ ᱨᱮᱱᱟᱜ ᱢᱟᱡᱟᱠ ᱟᱞᱚ ᱛᱮᱭᱟᱨᱚᱜ ᱢᱟ, ᱦᱚᱲ ᱟᱞᱚ ᱠᱚ ᱢᱮᱱ ᱢᱟ ᱥᱮ ᱪᱮᱫ ᱞᱮᱠᱟ ᱛᱮᱭᱟᱨ ᱠᱟᱫᱟᱭ ᱥᱮ ᱱᱚᱝᱠᱟ ᱛᱟᱦᱮᱸ ᱠᱟᱱᱟ, ᱢᱟᱱᱮ, ᱮᱠᱴᱩ ᱤᱢᱮᱡᱽ ᱦᱚᱸ ᱡᱩᱲᱟᱹᱣ ᱛᱟᱦᱮᱸ ᱠᱟᱱᱟ᱾ ᱛᱚ ᱚᱱᱟ ᱞᱟᱹᱜᱤᱫ ᱛᱮ ᱤᱧ ᱟᱹᱰᱤ ᱦᱳᱢᱣᱟᱨᱠ ᱞᱤᱧ ᱛᱟᱦᱮᱱ, ᱭᱟᱱᱤ ᱠᱤ ᱯᱨᱤ ᱯᱨᱚᱰᱟᱠᱥᱚᱱ ᱨᱮᱱᱟᱜ ᱠᱟᱹᱢᱤ ᱡᱟᱦᱟᱸ 4 ᱢᱟᱥ ᱫᱷᱟᱹᱨᱤᱡ ᱚᱱᱟ ᱨᱤᱥᱟᱨᱪ ᱨᱮ ᱪᱟᱞᱟᱣ ᱮᱱᱟ᱾ ᱤᱱᱰᱤᱭᱟ ᱪᱟᱭᱱᱟ ᱨᱮᱱᱟᱜ ᱟᱹᱰᱤᱜᱟᱱ, ᱢᱟᱱᱮ, ᱯᱮᱯᱟᱨ ᱠᱚ, ᱱᱤᱭᱩᱡᱽ ᱠᱚᱧ ᱠᱷᱟᱸᱜᱟᱞ ᱠᱮᱜᱼᱟ᱾ ᱟᱨ ᱥᱟᱶᱛᱮ ᱱᱚᱣᱟ ᱨᱮᱱᱟᱜ ᱡᱟᱦᱟᱸ ᱥᱠᱨᱤᱱ ᱯᱞᱮᱧ ᱨᱮᱰᱤ ᱠᱮᱜᱼᱟ, ᱛᱚ ᱚᱱᱟ ᱦᱚᱸ ᱟᱹᱰᱤ ᱪᱮᱞᱮᱧᱡᱽ ᱜᱮ ᱛᱟᱦᱮᱸ ᱠᱟᱱᱟ᱾ ᱩᱱᱟᱹᱜ ᱰᱷᱮᱨ ᱠᱟᱹᱦᱱᱤᱧ ᱧᱟᱢ ᱠᱮᱜᱼᱟ ᱥᱮ, ᱢᱟᱱᱮ, ᱠᱟᱛᱷᱟ ᱠᱚ, ᱜᱷᱚᱴᱚᱱᱟ ᱠᱚ, ᱟᱨ ᱚᱱᱟ ᱢᱤᱫᱴᱟᱝ ᱥᱤᱱᱮᱢᱟ ᱨᱮ ᱥᱟᱡᱟᱣ᱾ ᱦᱳᱭ, ᱚᱱᱟ ᱦᱚᱸ, ᱢᱟᱱᱮ, ᱯᱨᱤ ᱯᱨᱚᱰᱟᱠᱥᱚᱱ ᱨᱮ ᱟᱨ ᱯᱳᱥᱴ ᱯᱨᱚᱰᱟᱠᱥᱚᱱ ᱨᱮ ᱱᱚᱣᱟ ᱡᱤᱱᱤᱥ ᱜᱮ ᱠᱚᱨᱟᱣ ᱦᱩᱭᱱᱟ ᱡᱮ ᱤᱧ ᱥᱟᱶᱛᱮ ᱴᱮᱠᱱᱤᱥᱤᱭᱟᱱ ᱠᱚ ᱱᱟᱯᱟᱭ ᱱᱟᱯᱟᱭ ᱧᱟᱢ ᱠᱚᱣᱟ, ᱮᱰᱤᱴᱟᱨ ᱠᱚ, ᱥᱟᱣᱩᱱᱰ ᱢᱤᱭᱩᱡᱤᱥᱤᱭᱟᱱ, ᱟᱨᱦᱚᱸ ᱩᱱᱠᱩ ᱡᱟᱦᱟᱸ ᱯᱷᱚᱞᱤ ᱠᱚ, ᱵᱮᱠᱜᱨᱟᱣᱩᱱᱰ ᱢᱤᱭᱩᱡᱤᱠ, ᱟᱨᱚ VFX ᱠᱚ ᱠᱚᱨᱟᱣ᱾ ᱟᱨᱚ ᱡᱚᱛᱚ ᱠᱷᱚᱱ ᱢᱟᱨᱟᱝ ᱩᱱᱤ ᱥᱚᱝᱠᱮᱛ ᱢᱟᱦᱟᱛᱨᱮ, ᱦᱤᱱᱫᱤ ᱛᱮ ᱡᱟᱦᱟᱸᱭ ᱰᱟᱵᱤᱝ ᱠᱮᱫᱟ, ᱢᱩᱢᱵᱟᱭ ᱨᱮ ᱟᱡ ᱜᱮ ᱦᱚᱦᱚ ᱟᱹᱫᱤᱧᱟ ᱪᱮ ᱟᱡ ᱮ ᱠᱩᱥᱤᱭᱟᱫᱟ, ᱠᱞᱤᱯ ᱤᱧ ᱵᱷᱮᱡᱟ ᱞᱮᱫᱟ᱾ ᱛᱚ ᱚᱱᱠᱟᱜᱮ, ᱢᱟᱱᱮ, ᱵᱮᱥ ᱵᱤᱱ ᱠᱟᱹᱢᱤᱭᱟ ᱥᱮ, ᱮᱱᱠᱷᱟᱱ ᱫᱚ ᱵᱟᱹᱭ ᱵᱟᱹᱭᱛᱮ ᱦᱚᱨ ᱰᱟᱦᱟᱨ ᱧᱟᱢ ᱤᱫᱤᱜᱼᱟ ᱟᱨ ᱵᱮᱥ ᱵᱮᱥ ᱦᱚᱲ ᱦᱚᱸᱠᱚ ᱜᱟᱛᱮ ᱤᱫᱤᱜᱼᱟ᱾ ᱟᱪᱪᱷᱟ ᱫᱟᱫᱟ, ᱡᱟᱦᱟᱸ ᱦᱤᱱᱫᱤ ᱛᱮᱵᱚ ᱵᱮᱱᱟᱣ ᱟᱠᱟᱱ ᱛᱟᱵᱚᱱᱟ, ᱚᱱᱟ ᱧᱮᱞ ᱞᱟᱹᱜᱤᱫ ᱟᱵᱚ ᱛᱤᱱᱟᱹᱜ ᱫᱤᱱ ᱥᱮ ᱛᱤᱱᱟᱹᱜ ᱢᱟᱹᱦᱱᱟᱹ ᱤᱱᱛᱮᱡᱟᱨ ᱦᱩᱭᱩᱜ ᱛᱟᱵᱚᱱᱟ? ᱚᱱᱠᱟ ᱫᱚ ᱨᱮᱰᱤ ᱜᱮᱭᱟ ᱚᱱᱟ ᱦᱤᱱᱫᱤ ᱥᱤᱱᱮᱢᱟ, ᱢᱟᱱᱮ ᱦᱤᱱᱫᱤ ᱛᱮ ᱰᱟᱵᱤᱝ ᱫᱚ ᱯᱩᱨᱟᱹ ᱡᱟᱦᱟᱸ ᱥᱮᱨᱮᱧ ᱠᱚᱯᱮ ᱧᱮᱞ ᱠᱮᱜᱼᱟ, ᱚᱱᱟ ᱠᱚᱦᱚᱸ ᱦᱤᱱᱫᱤ ᱛᱮ ᱢᱮᱱᱟᱜᱼᱟ᱾ ᱢᱟᱱᱮ ᱫᱚᱝ ᱥᱮᱨᱮᱧ ᱦᱚᱸᱯᱮ ᱟᱸᱡᱚᱢ ᱠᱮᱜᱼᱟ ᱯᱟᱞᱮ, ᱚᱱᱟ ᱦᱚᱸ ᱦᱤᱱᱫᱤ ᱛᱮᱯᱮ ᱟᱸᱡᱚᱢᱟ᱾ ᱟᱹᱰᱤ ᱱᱟᱯᱟᱭ ᱚᱱᱟ ᱫᱚᱝ ᱥᱮᱨᱮᱧ ᱦᱚᱸᱯᱮ ᱟᱸᱡᱚᱢᱟ ᱥᱮ ᱦᱤᱱᱫᱤ ᱛᱮ, ᱛᱩᱢᱫᱟᱜ ᱴᱟᱢᱟᱠ ᱟᱛᱮ ᱦᱤᱱᱫᱤ ᱛᱮ ᱥᱮᱨᱮᱧ ᱠᱟᱱᱟ, ᱟᱯᱮ ᱟᱹᱰᱤ ᱨᱟᱹᱥᱠᱟᱹ ᱯᱮ ᱵᱩᱡᱷᱟᱹᱣᱟ᱾ ᱟᱫᱚ ᱦᱤᱱᱫᱤ ᱫᱚ ᱱᱟᱦᱟᱜ ᱧᱮᱞᱮᱜᱼᱟᱹᱧ ᱛᱤᱱᱟᱹᱜ ᱛᱷᱤᱭᱮᱴᱟᱨ ᱤᱧ ᱧᱟᱢᱮᱜᱼᱟ, ᱵᱟᱹᱧ ᱧᱟᱢᱮᱜᱼᱟ᱾ ᱞᱮᱠᱤᱱ ᱡᱟᱦᱟᱸ ᱠᱚᱨᱮ ᱜᱮ ᱰᱤᱢᱟᱱᱰ ᱦᱩᱭᱩᱜᱼᱟ, ᱚᱸᱰᱮᱧ ᱞᱟᱜᱟᱣᱟ, ᱟᱨ ᱵᱟᱝᱠᱷᱟᱱ ᱫᱚ ᱱᱟᱦᱟᱜ OTT ᱨᱮ ᱢᱩᱪᱟᱹᱫ ᱨᱮ, ᱚᱱᱟ OTT ᱨᱮ ᱦᱮᱡ ᱫᱟᱲᱮᱭᱟᱜᱼᱟ᱾ ᱫᱟᱫᱟ, ᱡᱟᱦᱟᱸᱭ ᱠᱚ ᱱᱚᱰᱮ ᱵᱟᱠᱚ ᱥᱮᱴᱮᱨ ᱫᱟᱲᱮᱭᱟᱜ ᱠᱟᱱ ᱟᱨ ᱥᱮᱴᱮᱨ ᱥᱟᱱᱟᱭᱮᱫ ᱠᱚᱣᱟ, ᱛᱚ ᱵᱟᱝᱠᱚ ᱥᱮᱴᱮᱨ ᱫᱟᱲᱮᱭᱟᱜ ᱠᱟᱱᱟ, ᱩᱱᱠᱩ ᱟᱵᱮᱱ ᱪᱮᱫ ᱵᱮᱱ ᱢᱮᱛᱟ ᱠᱚᱣᱟ? ᱢᱟ ᱛᱮᱦᱮᱧ ᱜᱮ ᱱᱟᱦᱟᱜ ᱩᱪᱷᱱᱟᱹᱣ ᱢᱟ ᱦᱩᱭ ᱟᱠᱟᱱ ᱛᱟᱵᱚᱱᱟ ᱱᱚᱣᱟ ᱯᱨᱚᱛᱷᱚᱢ ᱥᱳ, ᱟᱨ ᱟᱹᱰᱤ ᱱᱟᱯᱟᱭ ᱦᱚᱲᱟᱜ ᱨᱤᱭᱮᱠᱥᱚᱱ ᱤᱧ ᱧᱟᱢ ᱠᱮᱫᱟ᱾ ᱟᱨ ᱱᱚᱣᱟ ᱡᱟᱭᱜᱟ ᱫᱚ ᱱᱟᱦᱟᱜ ᱯᱮ ᱵᱟᱰᱟᱭᱮᱫ ᱜᱮᱭᱟ, ᱟᱵᱚ ᱠᱚᱱᱵᱷᱮᱱᱥᱚᱱ ᱥᱮᱱᱴᱟᱨ, ᱡᱟᱦᱟᱸ ᱫᱚ ᱫᱩᱢᱠᱟ SP college ᱥᱩᱨ ᱨᱮ ᱢᱮᱱᱟᱜᱼᱟ᱾ ᱱᱟᱣᱟ ᱡᱟᱭᱜᱟ ᱠᱟᱱᱟ, ᱚᱰᱤᱴᱳᱨᱤᱭᱟᱢ ᱟᱹᱰᱤ ᱜᱮ ᱱᱟᱯᱟᱭ ᱠᱚ ᱛᱮᱭᱟᱨ ᱠᱟᱜᱼᱟ᱾ ᱟᱨ ᱡᱚᱛᱚ ᱠᱚᱜᱮ ᱢᱟ ᱡᱟᱦᱟᱸ ᱛᱮ ᱜᱮᱯᱮ ᱵᱟᱰᱟᱭᱮᱫᱼᱟ ᱱᱟᱦᱟᱜ, ᱟᱨ ᱱᱚᱣᱟ ᱵᱷᱤᱰᱤᱭᱳ ᱢᱟᱫᱽᱫᱷᱚᱢ ᱛᱮᱯᱮ ᱵᱟᱰᱟᱭᱮᱫ ᱜᱮᱭᱟ, ᱢᱤᱫ ᱫᱷᱟᱣ ᱫᱚ ᱱᱚᱣᱟ ᱥᱤᱱᱮᱢᱟ ᱧᱮᱞ ᱯᱮ ᱛᱟᱵᱚ᱾ ᱟᱨ ᱟᱯᱮ ᱦᱚᱸᱯᱮ ᱟᱹᱭᱠᱟᱹᱣᱟ ᱥᱮ ᱟᱵᱚ ᱯᱷᱤᱞᱢ, ᱟᱵᱚ ᱜᱚᱱᱮᱥ ᱦᱟᱸᱥᱫᱟ ᱪᱮᱫ ᱞᱮᱠᱟ ᱱᱚᱣᱟ ᱫᱤᱥᱚᱢ ᱞᱟᱹᱜᱤᱫ ᱡᱤᱣᱤ ᱟᱞᱟᱭ ᱠᱮᱜᱼᱟ, ᱟᱨ ᱟᱵᱚ ᱥᱟᱱᱛᱟᱲ ᱥᱤᱱᱮᱢᱟ ᱨᱮ ᱟᱯᱮᱭᱟᱜ ᱜᱚᱲᱚ ᱛᱟᱦᱮᱱ ᱠᱷᱟᱱ ᱟᱨᱚ ᱢᱟᱲᱟᱝ ᱥᱮᱫ ᱵᱚ ᱞᱟᱦᱟ ᱤᱫᱤᱭᱟ᱾ ᱟᱪᱪᱷᱟ ᱫᱟᱫᱟ, ᱱᱚᱝᱠᱟᱱ ᱦᱚᱲ ᱢᱟ ᱟᱵᱮᱱ ᱩᱯᱨᱩᱢ ᱜᱮ, ᱡᱟᱦᱟᱸᱭ ᱵᱟᱝ ᱠᱚ ᱩᱯᱨᱩᱢ ᱠᱟᱜ ᱵᱮᱱ, ᱩᱱᱠᱩ ᱢᱤᱫ ᱫᱷᱟᱣ ᱟᱵᱮᱱ ᱩᱯᱨᱩᱢ ᱞᱟᱹᱭ ᱠᱚ ᱵᱮᱱ ᱟᱨ ᱚᱲᱟᱜ᱾ ᱦᱳᱭ, ᱟᱹᱞᱤᱧᱟᱜ ᱧᱩᱛᱩᱢ ᱢᱟ ᱥᱩᱨᱮᱱᱫᱨᱚ ᱴᱩᱰᱩ ᱟᱨ ᱟᱹᱞᱤᱧ ᱫᱚ ᱴᱟᱴᱟ ᱨᱮᱱ, ᱟᱨ ᱡᱟᱦᱟᱸ ᱟᱞᱮ ᱟᱹᱛᱩ ᱫᱤᱥᱚᱢ, ᱚᱱᱟ ᱫᱚ ᱥᱟᱹᱨᱟᱹᱭᱠᱮᱞᱟ ᱨᱮ, ᱥᱮᱱᱰᱤ ᱟᱹᱛᱩ᱾ ᱟᱹᱰᱤ ᱟᱹᱰᱤ ᱥᱟᱨᱦᱟᱣ᱾ ᱥᱟᱣᱟᱞ ᱛᱟᱦᱮᱸ ᱠᱟᱱ ᱛᱤᱧᱟᱹ ᱡᱮ ᱱᱚᱣᱟ ᱟᱭᱱᱚᱠᱥ ᱠᱚᱨᱮ ᱪᱮᱫᱟᱜ ᱵᱟᱭ ᱞᱟᱜᱟᱜ ᱠᱟᱱᱟ? ᱡᱮᱭᱥᱮ ᱟᱞᱮ ᱫᱷᱟᱱᱵᱟᱫᱽ ᱨᱮᱱ ᱠᱟᱱᱟᱞᱮ ᱟᱞᱮ ᱫᱚ᱾ ᱟᱹᱰᱤ ᱱᱟᱯᱟᱭ ᱠᱟᱛᱷᱟ ᱵᱮᱱ ᱞᱟᱹᱭ ᱠᱮᱫᱟ᱾ ᱚᱱᱟ ᱠᱚᱨᱮ ᱪᱮᱫᱟᱜ ᱵᱟᱝ ᱞᱟᱜᱟᱜ ᱠᱟᱱ ᱛᱟᱵᱚᱱᱟ? ᱡᱮᱢᱚᱱ ᱞᱟᱜᱟᱜ ᱫᱚᱨᱠᱟᱨ ᱥᱮ, ᱱᱚᱣᱟ ᱫᱚ ᱦᱤᱱᱫᱤ ᱛᱮᱫᱚ ᱧᱮᱞ ᱜᱮᱭᱟ ᱠᱚ ᱥᱮ ᱚᱰᱤᱭᱮᱱᱥ᱾ ᱛᱚ ᱤᱧ ᱦᱤᱱᱫᱤ ᱛᱮ ᱰᱟᱵ ᱨᱮᱱᱟᱜ ᱤᱭᱟᱹ ᱜᱮ ᱱᱚᱣᱟ ᱛᱟᱦᱮᱸ ᱠᱟᱱᱟ ᱡᱮ ᱟᱵᱚ ᱱᱚᱣᱟ ᱦᱤᱱᱫᱤ ᱛᱮ ᱰᱟᱵ ᱠᱟᱛᱮ ᱜᱚᱴᱟ ᱫᱤᱥᱚᱢ ᱱᱚᱣᱟ ᱯᱷᱤᱞᱢ ᱤᱧ ᱩᱫᱩᱜ ᱫᱟᱲᱮᱭᱟᱠᱚᱣᱟ᱾ ᱞᱮᱠᱤᱱ ᱟᱥᱚᱞ ᱪᱮᱫ ᱠᱟᱱᱟ ᱥᱮ, ᱟᱵᱚᱣᱟᱜ ᱵᱮᱯ ᱵᱟᱲᱟᱭ ᱜᱮᱭᱟ ᱥᱮ ᱯᱷᱟᱭᱱᱮᱱᱥᱤᱭᱟᱞᱤ ᱟᱹᱰᱤ ᱜᱮ ᱢᱩᱥᱠᱤᱞ ᱦᱩᱭᱩᱜᱼᱟ᱾ ᱱᱚᱣᱟ ᱯᱷᱤᱞᱢ ᱛᱮᱭᱟᱨ ᱨᱮᱜᱮ ᱡᱚᱛᱚ ᱠᱷᱚᱱ ᱡᱟᱹᱥᱛᱤ ᱵᱟᱡᱮᱴ ᱪᱟᱞᱟᱣᱮᱱᱟ᱾ ᱤᱱᱟᱹ ᱯᱚᱨᱮ ᱟᱨᱚ ᱢᱟᱨᱟᱝ ᱟᱨᱚ ᱪᱩᱱᱚᱣᱛᱤ ᱪᱮᱫ ᱦᱩᱭᱱᱟ, ᱢᱟᱨᱠᱮᱴᱤᱝ ᱨᱮ᱾ ᱟᱨ ᱢᱟᱨᱠᱮᱴᱤᱝ ᱨᱮ ᱥᱮ ᱱᱚᱝᱠᱟ ᱠᱟᱱᱟ, ᱵᱚᱞᱤᱣᱩᱰ ᱨᱮᱫᱚ ᱵᱷᱮᱜᱟᱨ ᱛᱮ ᱢᱟᱨᱠᱮᱴᱤᱝ ᱞᱟᱹᱜᱤᱫ ᱟᱨᱦᱚᱸ ᱵᱟᱡᱮᱴ ᱛᱟᱦᱮᱱᱟ᱾ ᱞᱮᱠᱤᱱ ᱟᱵᱚᱣᱟᱜ ᱨᱮ ᱪᱮᱫ ᱠᱟᱱᱟ ᱥᱮ, ᱢᱟᱨᱠᱮᱴᱤᱝ ᱢᱟᱱᱮ ᱯᱮ ᱵᱟᱲᱟᱭ ᱜᱮᱭᱟ, ᱮᱰᱵᱷᱮᱴᱟᱭᱡᱤᱝ ᱦᱩᱭᱱᱟ, ᱟᱨᱚ ᱡᱟᱦᱟᱸ ᱥᱤᱱᱮᱢᱟ ᱦᱚᱞ ᱨᱮᱵᱤᱱ ᱞᱟᱜᱟᱣᱟ, ᱚᱸᱰᱮ ᱰᱤᱥᱴᱨᱤᱵᱤᱭᱩᱴᱚᱨ ᱠᱚ ᱥᱟᱵ ᱠᱚᱵᱤᱱ, ᱵᱩᱠᱟᱨ ᱠᱚ, ᱟᱨ ᱩᱱᱠᱩ ᱦᱚᱸ ᱱᱚᱝᱠᱟ ᱫᱚ ᱵᱟᱠᱚ ᱞᱟᱜᱟᱣᱟ᱾ ᱟᱠᱚ ᱠᱚ ᱠᱩᱞᱤ ᱵᱤᱱᱟ, ᱢᱟᱲᱟᱝ ᱡᱟᱦᱟᱸᱭ ᱡᱩᱫᱤ ᱵᱚᱞᱤᱣᱩᱰ ᱟᱨᱴᱤᱥᱴ ᱠᱚ ᱢᱮᱱᱟᱜ ᱠᱚᱣᱟ, ᱩᱱᱠᱩᱣᱟᱜ ᱫᱚ ᱯᱷᱤᱞᱢ ᱠᱚ ᱠᱤᱨᱤᱧᱟᱠᱚ ᱰᱤᱥᱴᱨᱤᱵᱤᱭᱩᱴᱚᱨ᱾ ᱞᱮᱠᱤᱱ ᱟᱵᱚᱣᱟᱜ ᱫᱚ ᱱᱟᱦᱟᱜ ᱥᱟᱱᱛᱟᱲ ᱨᱮᱢᱟ ᱚᱱᱠᱟ ᱵᱟᱹᱱᱩᱜᱼᱟ ᱥᱮ ᱢᱟᱨᱠᱮᱴ᱾ ᱛᱚ ᱟᱠᱚ ᱦᱚᱸᱠᱚ ᱢᱮᱱᱟ, ᱥᱟᱱᱛᱟᱲᱟᱜ ᱢᱟ ᱟᱞᱮ ᱥᱮᱫ ᱫᱚ ᱵᱟᱭ ᱪᱟᱹᱞᱩ ᱫᱟᱲᱮᱭᱟᱜᱼᱟ᱾ ᱛᱚ ᱠᱷᱮᱨ, ᱱᱚᱣᱟ ᱫᱚ ᱚᱱᱠᱟᱧ ᱵᱟᱲᱟᱭ ᱠᱮᱜᱼᱟ ᱡᱮ ᱟᱹᱵᱤᱱᱟᱜ ᱨᱤᱡᱤᱱᱟᱞ ᱯᱷᱤᱞᱢ ᱠᱟᱱᱟ, ᱛᱚ ᱟᱹᱵᱤᱱ ᱨᱮᱱ ᱦᱚᱲ ᱡᱩᱫᱤ ᱠᱚ ᱧᱮᱞ ᱠᱮᱭᱟ, ᱥᱟᱨᱦᱟᱣ ᱠᱮᱭᱟ ᱠᱚ, ᱱᱚᱣᱟ ᱡᱟᱭᱜᱟ ᱨᱮ ᱡᱩᱫᱤ ᱦᱤᱴ ᱮᱱᱟ ᱡᱷᱟᱲᱠᱷᱚᱸᱰ ᱨᱮ, ᱮᱱᱠᱷᱟᱱ ᱵᱚᱲᱦᱮ ᱟᱠᱚ ᱱᱟ ᱪᱮ क्यों इतना हल्ला हो रहा है इस फिल्म को लेके। ᱛᱚ ᱚᱱᱟᱜᱮ ᱦᱩᱭᱩᱜᱼᱟ ᱡᱮ ᱵᱟᱹᱭ ᱵᱟᱹᱭᱛᱮ ᱮᱴᱟᱜ ᱡᱟᱭᱜᱟ ᱨᱮᱦᱚᱸ ᱨᱤᱞᱤᱡᱽ ᱜᱟᱱᱚᱜᱼᱟ᱾ ᱟᱨ ᱡᱟᱦᱟᱸ ᱞᱮᱠᱟ ᱟᱭᱱᱚᱠᱥ ᱟᱨ PVR ᱠᱚᱨᱮ ᱵᱤᱱ ᱞᱟᱹᱭ ᱫᱚ, ᱱᱚᱰᱮ ᱦᱚᱸ ᱚᱱᱮ ᱠᱤᱭᱩᱵᱽ, UFO ᱚᱱᱟ ᱠᱚᱛᱮ ᱪᱟᱹᱞᱩᱜᱼᱟ᱾ ᱞᱮᱠᱤᱱ ᱱᱚᱣᱟ ᱨᱮᱱ ᱡᱚᱛᱚ ᱜᱮ ᱥᱮ ᱡᱟᱦᱟᱸᱭ ᱢᱟᱞᱴᱤᱯᱞᱮᱠᱥ ᱨᱮᱱ ᱢᱟᱹᱞᱤᱠ ᱠᱚ ᱢᱮᱱᱟᱜ ᱠᱚᱣᱟ, BJP ᱥᱤᱱᱮᱯᱚᱞᱤᱥ ᱨᱤᱧ ᱞᱟᱜᱟᱣ ᱞᱮᱜᱼᱟ, ᱚᱸᱰᱮ ᱠᱤᱭᱩᱵᱽ ᱛᱮ ᱪᱟᱹᱞᱩᱜ ᱠᱟᱱ ᱛᱟᱦᱮᱱᱟ᱾ ᱟᱫᱚ ᱚᱸᱰᱮ ᱟᱹᱰᱤ ᱢᱟᱱᱮ ᱢᱮᱦᱜᱟ ᱜᱮᱭᱟ, ᱟᱨ ᱚᱱᱟ ᱡᱟᱭᱜᱟ ᱨᱮ ᱞᱟᱜᱟᱣ ᱢᱟᱱᱮ 250, 300, ᱟᱨ ᱟᱵᱚ ᱨᱮᱱ ᱦᱚᱲ ᱠᱚ ᱚᱱᱟ ᱢᱟᱱᱮ ᱢᱚᱞ ᱨᱮ ᱪᱟᱞᱟᱣ ᱠᱟᱛᱮ ᱧᱮᱞ ᱠᱟᱛᱮ ᱢᱮᱦᱜᱟ ᱡᱤᱱᱤᱥ ᱩᱫᱩᱜᱚᱜᱼᱟ᱾ ᱟᱫᱚ ᱯᱷᱤᱨ ᱟᱵᱚ ᱵᱟᱡᱟᱨ ᱨᱮ ᱛᱟᱦᱮᱱ ᱟᱵᱚ ᱦᱚᱸᱛᱚ ᱟᱹᱰᱤ ᱵᱚ ᱰᱮᱵᱷᱞᱚᱯ ᱟᱠᱟᱫᱼᱟ, ᱧᱮᱞ ᱦᱚᱲ ᱫᱚᱠᱚ ᱧᱮᱞᱮᱫ ᱜᱮᱭᱟ᱾ ᱛᱚ ᱠᱟᱛᱷᱟ ᱫᱚ ᱚᱱᱟ ᱜᱤᱧ ᱢᱮᱱᱮᱫᱼᱟ, ᱰᱤᱥᱴᱨᱤᱵᱤᱭᱩᱴᱚᱨ ᱟᱨ ᱵᱩᱠᱟᱨ ᱠᱚ ᱡᱩᱫᱤ ᱠᱚ ᱥᱟᱯᱳᱨᱴ ᱠᱮᱭᱟ, ᱡᱟᱦᱟᱸ ᱞᱮᱠᱟ ᱱᱤᱛᱚᱝ ᱪᱮᱫ ᱪᱤᱠᱟᱹᱜ ᱠᱟᱱᱟ ᱥᱮ, ᱚᱱᱠᱟᱱ ᱢᱟᱨᱟᱝ ᱡᱟᱭᱜᱟ ᱨᱮ ᱨᱤᱞᱤᱡᱽ ᱞᱟᱹᱜᱤᱫ ᱛᱮ ᱤᱧ ᱜᱮ ᱯᱩᱭᱥᱟᱹ ᱮᱢ ᱦᱩᱭᱩᱜ ᱠᱟᱱ ᱛᱤᱧᱟᱹ᱾ ᱟᱪᱪᱷᱟ᱾ ᱡᱮ ᱦᱮᱸ, ᱱᱚᱰᱮ ᱡᱩᱫᱤ ᱨᱤᱞᱤᱡᱟ, ᱚᱸᱰᱮ ᱵᱷᱟᱲᱟ ᱮᱢ ᱛᱮ ᱛᱚᱵᱮ ᱮᱱᱟᱝ ᱪᱟᱹᱞᱩᱭᱮᱫᱟ᱾ ᱛᱚ ᱚᱱᱟᱜᱮ ᱡᱤᱱᱤᱥ ᱡᱩᱫᱤ ᱩᱱᱠᱩ ᱦᱚᱸᱠᱚ ᱥᱟᱯᱳᱨᱴᱟ, ᱦᱮᱸ ᱥᱮ, ᱢᱟᱱᱮ ᱡᱟᱦᱟᱸ ᱞᱮᱠᱟ ᱟᱹᱰᱤᱜᱟᱱ ᱥᱤᱱᱮᱢᱟ ᱦᱚᱞ ᱡᱟᱦᱟᱸ ᱨᱮᱠᱚ ᱵᱟᱰᱟᱭ ᱠᱮᱭᱟ ᱥᱮ ᱥᱟᱱᱛᱟᱲ ᱯᱷᱤᱞᱢ ᱫᱚ ᱟᱹᱰᱤ ᱢᱟᱨᱠᱮᱴᱟᱭ, ᱦᱮᱸ, ᱦᱮᱸ᱾ ᱡᱟᱦᱟᱸ ᱞᱮᱠᱟ ᱡᱟᱢᱛᱟᱲᱟ, ᱯᱷᱩᱞᱠᱩᱥᱢᱟ, ᱟᱨᱦᱚᱸ ᱟᱞᱮ ᱚᱱᱛᱮ ᱴᱟᱴᱟ ᱩᱲᱤᱥᱥᱟ ᱠᱚᱨᱮ ᱢᱮᱱᱟᱜᱼᱟ, ᱚᱸᱰᱮ ᱠᱚ ᱵᱟᱰᱟᱭ ᱟᱠᱟᱫᱼᱟ ᱥᱟᱱᱛᱟᱲ ᱯᱷᱤᱞᱢ ᱟᱹᱰᱤ ᱠᱟᱢᱟᱣᱟ᱾ ᱛᱚᱵᱮ ᱩᱱᱠᱩ ᱪᱤᱠᱟᱹᱭᱟᱠᱚ, 40-60 ᱟᱨ ᱨᱮᱥᱤᱭᱳ ᱨᱮᱠᱚ ᱨᱤᱞᱤᱡᱟ᱾ ᱢᱟᱱᱮ ᱟᱞᱮ 60 ᱞᱮ ᱦᱟᱛᱟᱣᱟ, ᱟᱠᱚ 40, ᱢᱟᱱᱮ ᱟᱠᱚ ᱦᱚᱸ ᱨᱤᱠᱥ ᱠᱚ ᱦᱟᱛᱟᱣᱟ᱾ ᱛᱚ ᱱᱚᱣᱟ ᱜᱮ ᱱᱤᱛᱚᱝ ᱦᱤᱱᱫᱤ ᱥᱤᱱᱮᱢᱟ ᱨᱮᱢᱟ ᱚᱱᱠᱟᱱ ᱢᱟᱱᱮ ᱟᱹᱣᱨᱤ ᱠᱚ ᱯᱟᱹᱛᱭᱟᱹᱜᱼᱟ ᱥᱮ, ᱛᱚ ᱩᱱᱠᱩ ᱱᱚᱣᱟ ᱯᱟᱹᱛᱭᱟᱹᱣ ᱱᱟᱦᱟᱜ ᱮᱢ ᱨᱮᱱᱟᱜ ᱢᱮᱱᱟᱜᱼᱟ᱾ ᱟᱫᱚ ᱪᱚᱞᱚ ᱱᱚᱜᱼᱚᱭ ᱪᱮᱥᱴᱟ ᱟᱠᱟᱫᱟᱹᱧ᱾ ᱟᱪᱪᱷᱟ, ᱫᱤᱱ ᱫᱤᱱ ᱛᱮ ᱟᱫᱚ ᱦᱩᱭᱩᱜ ᱜᱮᱭᱟ, ᱦᱮᱸ ᱥᱮ? ᱦᱳᱭ, ᱚᱱᱟᱜᱮ ᱪᱮᱥᱴᱟ ᱨᱮ ᱢᱤᱱᱟᱹᱧᱟ ᱱᱟᱦᱟᱜ᱾ ᱟᱨ ᱥᱟᱶᱛᱮ ᱟᱯᱮ ᱦᱚᱸᱛᱚ ᱢᱤᱰᱤᱭᱟ ᱦᱚᱲ ᱜᱮ ᱱᱟᱦᱟᱜ ᱟᱹᱞᱤᱧ ᱯᱮ ᱥᱟᱯᱳᱨᱴ ᱫᱟᱲᱮᱭᱟᱞᱤᱧᱟ ᱥᱮ, ᱪᱤᱠᱟᱹᱛᱮ ᱱᱚᱣᱟ ᱯᱷᱤᱞᱢ ᱟᱵᱚ ᱫᱤᱥᱚᱢ ᱡᱟᱠ ᱵᱚ ᱯᱟᱥᱱᱟᱣ ᱫᱟᱲᱮᱭᱟᱜᱼᱟ᱾ ᱤᱧ ᱮᱠᱞᱟ ᱛᱮᱢᱟ ᱡᱚᱛᱚ ᱡᱟᱭᱜᱟ ᱵᱟᱹᱧ ᱩᱫᱩᱜ ᱫᱟᱲᱮᱭᱟᱜ ᱠᱟᱱᱟ, ᱞᱮᱠᱤᱱ ᱟᱯᱮᱭᱟᱜ ᱢᱤᱰᱤᱭᱟ ᱩᱱᱟᱹᱜ ᱢᱚᱡᱽᱵᱩᱛ ᱢᱮᱱᱟᱜᱼᱟ ᱡᱮ ᱡᱚᱛᱚ ᱡᱟᱭᱜᱟ ᱨᱮᱱ ᱠᱚ ᱧᱮᱞᱟ ᱟᱨ ᱠᱚ ᱥᱟᱨᱦᱟᱣᱟ᱾ ᱟᱯᱮ ᱯᱮ ᱢᱮᱱᱮᱫᱼᱟ ᱤᱧᱟᱹᱜ ᱢᱚᱪᱟ ᱛᱮᱢᱟ ᱵᱟᱝ ᱥᱮ, ᱤᱧ ᱢᱟ ᱴᱷᱤᱠ ᱜᱮᱭᱟ, ᱤᱧ ᱛᱮᱭᱟᱨ ᱠᱟᱛᱮ ᱢᱮᱱ ᱜᱤᱧ ᱥᱮ ᱱᱟᱯᱟᱭᱟ, ᱞᱮᱠᱤᱱ ᱦᱚᱲᱟᱜ ᱢᱚᱪᱟᱛᱮ ᱡᱚᱛᱚ ᱵᱟᱹᱧ ᱟᱸᱡᱚᱢᱟ ᱥᱮ ᱱᱟᱯᱟᱭᱟ᱾ ᱟᱨ ᱢᱟᱲᱟᱝ ᱨᱤᱧ ᱢᱮᱛᱟᱫ ᱠᱚᱣᱟ, ᱱᱚᱣᱟ ᱫᱚ ᱵᱟᱭᱳᱯᱤᱠ ᱠᱟᱱᱟ, ᱮᱠᱫᱚᱢ ᱨᱤᱭᱮᱞ ᱚᱨᱤᱡᱤᱱᱟᱞ, ᱢᱟᱱᱮ ᱡᱚ ᱦᱚᱸ ᱮᱠᱴᱤᱝ ᱞᱤᱧ ᱮᱢᱟ, ᱚᱱᱟᱜᱮ ᱯᱷᱤᱞ ᱟᱛᱮ ᱡᱟᱦᱟᱸ ᱠᱚ ᱤᱭᱟᱹ ᱤᱫᱤ ᱠᱮᱜᱼᱟ, ᱤᱧ ᱟᱹᱰᱤ ᱥᱟᱯᱳᱨᱴ ᱤᱧ ᱧᱟᱢ ᱠᱮᱫᱟ᱾ ᱰᱟᱭᱨᱮᱠᱥᱚᱱ ᱨᱮ ᱚᱱᱟᱜᱮ ᱥᱟᱯᱳᱨᱴ ᱵᱩᱡᱷᱟᱹᱜᱼᱟ ᱥᱮ, ᱟᱨᱴᱤᱥᱴ ᱡᱩᱫᱤ ᱠᱚ ᱜᱚᱲᱚ ᱵᱤᱱᱟ, ᱮᱱᱠᱷᱟᱱ ᱢᱟᱱᱮ ᱟᱹᱵᱤᱱ ᱡᱟᱦᱟᱸ ᱵᱤᱱ ᱩᱭᱦᱟᱹᱨ ᱠᱟᱜᱼᱟ, ᱡᱟᱦᱟᱸ ᱜᱚᱲᱦᱚᱱ ᱠᱟᱜᱼᱟ ᱵᱤᱱ, ᱚᱱᱟ ᱥᱟᱠᱥᱮᱥᱚᱜᱼᱟ᱾ ᱠᱟᱨᱚᱱ ᱚᱱᱟ ᱨᱮᱡᱟᱞᱴ ᱟᱯᱮ ᱯᱮ ᱨᱤᱭᱮᱠᱥᱚᱱ ᱯᱮ ᱮᱢᱟ, ᱠᱩᱥᱤᱭᱟᱜᱼᱟ᱾ ᱵᱚᱞᱮ ᱡᱟᱦᱟᱸ ᱨᱤᱭᱮᱠᱥᱚᱱ ᱟᱞᱮ ᱠᱩᱥᱤᱭᱟᱜ ᱠᱟᱱᱟ ᱱᱚᱣᱟ ᱢᱩᱵᱷᱤ ᱨᱮ, ᱵᱚᱞᱮ ᱯᱟᱥᱮᱡ ᱟᱞᱮ, ᱤᱧᱟᱹᱜ ᱢᱮᱱ ᱥᱮ ᱟᱞᱮ ᱫᱚᱨᱥᱚᱠ ᱠᱚᱣᱟᱜ ᱢᱮᱱ ᱦᱚᱸ ᱵᱚᱞᱮ ᱠᱟᱱᱟ, ᱵᱚᱞᱮ ᱠᱤ ᱟᱵᱮᱱ ᱛᱤᱱᱟᱹᱜ ᱫᱚᱢ ᱵᱮᱱ ᱧᱮᱞᱮᱜᱼᱟ? ᱯᱟᱥᱮᱡ ᱟᱵᱮᱱ ᱦᱚᱸ ᱤᱱᱟᱹ ᱫᱟᱢ ᱜᱮ ᱢᱮᱫ ᱫᱟᱜ ᱡᱚᱨᱚᱜ ᱠᱟᱱ ᱛᱟᱵᱮᱱᱟ᱾ ᱥᱟᱹᱨᱤ ᱠᱟᱛᱷᱟ ᱵᱮᱱ ᱞᱟᱹᱭ ᱠᱟᱜᱼᱟ᱾ ᱱᱚᱣᱟ ᱫᱚ ᱥᱟᱹᱨᱤ ᱠᱟᱛᱷᱟ ᱟᱹᱞᱤᱧ ᱞᱤᱧ ᱨᱚᱲᱟ᱾ ᱠᱚᱢ ᱥᱮ ᱠᱚᱢ ᱱᱚᱣᱟ ᱯᱷᱤᱞᱢ 2 ᱥᱮᱨᱢᱟ ᱞᱟᱜᱟᱣ ᱮᱱᱟ ᱠᱚᱢᱯᱞᱤᱴ ᱨᱮ, ᱟᱨ 500 ᱠᱷᱚᱱ ᱦᱚᱸ ᱡᱟᱹᱥᱛᱤ ᱵᱟᱨ ᱞᱤᱧ ᱧᱮᱞ ᱟᱠᱟᱫᱟ᱾ ᱡᱟᱵᱠᱮ ᱢᱟᱱᱮ ᱚᱱᱛᱮ ᱪᱟᱞᱟᱜᱼᱟ, ᱢᱤᱭᱩᱡᱤᱥᱤᱭᱟᱱ ᱠᱚ, ᱦᱳᱭ, ᱢᱟᱱᱮ ᱴᱮᱠᱱᱤᱠᱟᱞ, ᱢᱟᱱᱮ ᱯᱳᱥᱴ ᱯᱨᱚᱰᱟᱠᱥᱚᱱ ᱵᱮᱱ ᱵᱟᱰᱟᱭ ᱜᱮᱭᱟ, ᱡᱮ ᱯᱷᱚᱞᱤ ᱢᱤᱭᱩᱡᱤᱠ ᱠᱚ ᱮᱢᱟ, ᱵᱮᱠᱜᱨᱟᱣᱩᱱᱰ ᱢᱤᱭᱩᱡᱤᱠ ᱠᱚ ᱮᱢᱟ, ᱮᱰᱤᱴᱤᱝ ᱚᱠᱛᱚ ᱩᱱ ᱡᱚᱠᱷᱚᱱ ᱦᱚᱸ ᱢᱟᱱᱮ ᱚᱱᱠᱟᱱ ᱚᱱᱠᱟᱱ ᱚᱱᱟ ᱩᱭᱦᱟᱹᱨᱮᱫ ᱠᱷᱟᱱ ᱜᱮ ᱮᱠᱴᱩ ᱦᱩᱭ ᱜᱚᱫᱚᱜ ᱠᱟᱱᱟ᱾ ᱢᱟᱱᱮ ᱤᱧ ᱡᱮ ᱤᱧ ᱯᱷᱤᱞ ᱮᱫᱟ ᱛᱟᱦᱮᱸᱫ, ᱢᱟᱱᱮᱧ ᱵᱟᱰᱟᱭᱮᱫ ᱜᱮ ᱛᱟᱦᱮᱸᱫ ᱥᱮ ᱯᱟᱵᱽᱞᱤᱠ ᱦᱚᱸ ᱚᱱᱟ ᱠᱚ ᱯᱷᱤᱞᱟ᱾ ᱟᱨ ᱱᱚᱣᱟ ᱨᱤᱭᱮᱞ ᱡᱤᱱᱤᱥ ᱠᱟᱱ ᱜᱮᱭᱟ, ᱪᱮᱫ ᱵᱤᱱ ᱢᱮᱱᱟ᱾ ᱟᱨ ᱥᱚᱝᱡᱳᱜᱽ ᱛᱮ ᱢᱟᱱᱮ ᱚᱱᱠᱟᱱ ᱠᱟᱹᱦᱱᱤ ᱛᱮᱭᱟᱨ ᱮᱱᱟ, ᱟᱨ ᱡᱚᱛᱚ ᱜᱮ ᱨᱤᱭᱮᱞ ᱡᱤᱱᱤᱥ ᱜᱮ ᱞᱤᱧ ᱩᱫᱩᱜ ᱠᱮᱫᱟ᱾ ᱟᱨ ᱚᱱᱟ ᱜᱮ ᱱᱟᱜ ᱟᱯᱮᱭᱟᱜ ᱥᱟᱯᱳᱨᱴ ᱧᱟᱢᱚᱜ ᱠᱟᱱᱛᱮ ᱱᱚᱣᱟ ᱯᱷᱤᱞᱢ ᱢᱟᱲᱟᱝ ᱥᱮᱫ ᱵᱚᱱ ᱞᱟᱦᱟ ᱤᱫᱤᱭᱟ᱾ ᱫᱟᱫᱟ, ᱢᱤᱫᱴᱮᱡ ᱠᱟᱛᱷᱟ ᱟᱨᱦᱚᱸᱧ ᱢᱮᱱ ᱠᱮᱭᱟ, ᱵᱚᱞᱮ ᱠᱤ ᱱᱤᱛᱚᱜ ᱡᱟᱦᱟᱸᱭ ᱵᱟᱠᱚ ᱧᱮᱞ ᱠᱟᱫᱟ, ᱟᱞᱮ ᱢᱟᱞᱮ ᱧᱮᱞ ᱠᱮᱫᱟ, ᱟᱨ ᱤᱧ ᱫᱚᱧ ᱢᱮᱱ ᱠᱮᱭᱟ ᱵᱚᱞᱮ ᱠᱤ ᱛᱤᱱᱟᱹᱜ ᱡᱟᱦᱟᱸᱭ ᱵᱟᱠᱚ ᱧᱮᱞ ᱠᱟᱫᱟ ᱱᱚᱣᱟ ᱢᱩᱵᱷᱤ, ᱥᱟᱱᱛᱷᱟᱞᱤ ᱢᱩᱵᱷᱤ ᱜᱟᱞᱣᱟᱱ ᱵᱤᱨ ᱡᱟᱦᱟᱸᱭ ᱠᱚ ᱵᱟᱯᱮ ᱧᱮᱞ ᱠᱟᱫᱟ, ᱛᱚᱵᱮ ᱦᱤᱡᱩᱜ ᱯᱮ ᱢᱤᱫ ᱫᱚᱢ ᱜᱟᱞᱣᱟᱱ ᱵᱤᱨ ᱱᱚᱣᱟ SP college convention centre, ᱱᱚᱰᱮ ᱟᱯᱮ ᱱᱚᱣᱟ ᱢᱩᱵᱷᱤ ᱧᱮᱞ ᱯᱮ ᱢᱤᱫ ᱫᱚᱢ᱾ ᱟᱨ ᱱᱩᱭ ᱰᱟᱭᱨᱮᱠᱴᱚᱨ ᱫᱟᱫᱟ ᱥᱩᱨᱮᱱᱫᱨᱚ ᱴᱩᱰᱩ, ᱱᱩᱭᱟᱜ ᱥᱟᱡᱟᱣ ᱥᱟᱯᱲᱟᱣ ᱢᱩᱵᱷᱤ ᱠᱟᱱᱟ ᱟᱨ ᱢᱚᱡᱽ ᱠᱷᱚᱡ ᱢᱚᱡᱽ ᱢᱩᱵᱷᱤ ᱠᱟᱱᱟ᱾ ᱡᱩᱫᱤ ᱱᱚᱣᱟ ᱢᱩᱵᱷᱤ ᱵᱷᱤᱛᱨᱤ ᱨᱮ ᱵᱚᱞᱚ ᱠᱟᱛᱮ ᱡᱟᱦᱟᱸᱭ 60 ᱴᱟᱠᱟ ᱮᱢᱮᱫ ᱠᱟᱱᱟ, ᱩᱱᱤ 120 ᱴᱟᱠᱟ ᱮᱢ ᱠᱟᱛᱮ ᱦᱚᱸᱭ ᱵᱚᱞᱚᱜᱼᱟ 60 ᱴᱟᱠᱟ ᱡᱟᱭᱜᱟ ᱨᱮ ᱫᱩᱲᱩᱵ ᱠᱟᱛᱮ᱾ ᱟᱫᱚᱧ ᱢᱮᱱ ᱠᱮᱭᱟ ᱵᱚᱞᱮ ᱱᱚᱣᱟ ᱢᱩᱵᱷᱤ ᱱᱤᱱᱟᱹᱜ ᱢᱚᱡᱟ, ᱵᱚᱞᱮ ᱡᱟᱦᱟᱸ ᱛᱤᱱᱟᱹᱜ ᱤᱧ ᱢᱮᱱ ᱠᱮᱭᱟ ᱥᱩᱨᱮᱱᱫᱨᱚ ᱥᱟᱨ, ᱵᱚᱞᱮ ᱵᱟᱠᱚ ᱢᱮᱱᱟ ᱟᱵᱚᱨᱮᱱ ᱯᱟᱥᱮ ᱨᱟᱭᱴᱟᱨ ᱫᱚ ᱱᱚᱝᱠᱟ ᱯᱟᱥᱮ ᱟᱹᱰᱤ ᱪᱚᱞᱚ, ᱟᱹᱰᱤ ᱟᱹᱰᱤ ᱥᱟᱨᱦᱟᱣ᱾